ᱢᱟᱱᱠᱤ ᱢᱩᱱᱰᱟᱣᱟᱜ ᱜᱟᱞᱢᱟᱨᱟᱣ ᱨᱮ ᱟᱹᱰᱤ ᱜᱟᱱ ᱦᱚᱲ ᱠᱚ ᱥᱮᱴᱮᱨ ᱞᱮᱱᱟ᱾ ᱩᱱᱠᱩ ᱟᱹᱜᱩᱣᱟᱱ ᱫᱚ ᱮᱢᱮᱞᱮ ᱥᱚᱢᱤᱨ ᱠᱩᱢᱟᱨ ᱢᱚᱦᱟᱱᱛᱤ ᱥᱟᱶ ᱠᱚ ᱨᱚᱯᱚᱲ ᱮᱱᱟ᱾ ᱢᱟᱱᱠᱤ ᱢᱩᱱᱰᱟ ᱥᱚᱝᱜᱚᱴᱷᱚᱱ ᱨᱮᱱ ᱟᱹᱜᱩᱣᱟᱱ ᱫᱚ ᱪᱟᱸᱫᱚ ᱯᱤᱪᱷᱩ ᱡᱟᱦᱟᱸ ᱵᱷᱟᱛᱟ ᱢᱮᱱᱟᱜ ᱠᱟᱫᱟ, ᱚᱱᱟ ᱵᱷᱟᱛᱟ ᱨᱮᱭᱟᱜ ᱠᱟᱛᱷᱟ ᱠᱚ ᱥᱟᱵ ᱨᱟᱠᱟᱵ ᱞᱮᱫᱟ᱾ ᱩᱱᱠᱩᱣᱟᱜ ᱠᱟᱛᱷᱟ ᱨᱮ ᱚᱱᱟ ᱨᱮᱭᱟᱜ ᱛᱮᱞᱟ ᱦᱚᱸ ᱮᱢᱮᱞᱮ ᱟᱹᱰᱤ ᱱᱟᱯᱟᱭ ᱥᱟᱺᱦᱤᱡ ᱮ ᱨᱩᱣᱟᱹᱲ ᱞᱮᱫᱟᱭ᱾ ᱟᱨ ᱱᱚᱣᱟ ᱜᱟᱞᱢᱟᱨᱟᱣ ᱫᱚ ᱦᱩᱭᱱᱟ ᱪᱟᱠᱩᱞᱤᱭᱟᱹ ᱨᱮᱱᱟᱜ ᱮᱢᱮᱞᱮ ᱚᱯᱷᱤᱥ ᱨᱮ᱾ ᱯᱩᱨᱵᱤ ᱥᱤᱝᱵᱷᱩᱢ ᱪᱟᱠᱩᱞᱤᱭᱟᱹ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱵᱚᱦᱲᱟᱜᱚᱲᱟ ᱵᱤᱫᱷᱟᱱ ᱥᱚᱵᱷᱟ ᱵᱤᱫᱷᱟᱭᱚᱠ ᱥᱚᱢᱤᱨ ᱠᱩᱢᱟᱨ ᱢᱚᱦᱟᱱᱛᱤᱭᱟᱜ ᱚᱯᱷᱤᱥ ᱛᱮ ᱦᱤᱡᱩᱜ ᱠᱟᱱᱟ ᱠᱚ ᱜᱟᱞᱢᱟᱨᱟᱣ ᱵᱟᱠᱷᱨᱟ ᱛᱮ ᱵᱚᱦᱲᱟᱜᱚᱲᱟ ᱯᱨᱚᱠᱷᱚᱸᱰ ᱮᱱᱰ ᱪᱟᱠᱩᱞᱤᱭᱟᱹ ᱯᱨᱚᱠᱷᱚᱸᱰ ᱨᱮᱱ ᱢᱟᱱᱠᱤ ᱢᱩᱱᱰᱟ ᱜᱚᱢᱠᱮ ᱠᱚ᱾ ᱫᱮᱞᱟᱵᱚᱱ ᱛᱚᱵᱮ ᱚᱱᱟ ᱪᱮᱫ ᱵᱟᱠᱷᱨᱟ ᱦᱤᱡᱩᱜ ᱠᱟᱱᱟ ᱠᱚ, ᱪᱮᱫ ᱜᱮ ᱵᱟᱝ ᱟᱠᱚᱣᱟᱜ ᱨᱮᱸᱜᱮᱡ ᱨᱟᱵᱟᱝ, ᱚᱱᱟ ᱨᱮᱱᱟᱜ ᱜᱮ ᱚᱲᱮ ᱚᱲᱯᱟᱛ ᱧᱮᱞ ᱥᱟᱸᱜᱮ ᱞᱮᱜᱮ ᱵᱚᱱ᱾ ᱟᱞᱮᱭᱟᱜ ᱵᱤᱫᱷᱟᱭᱚᱠ ᱥᱚᱢᱤᱨ ᱢᱟᱦᱟᱱᱛᱤᱭᱟᱜ ᱟᱭᱟᱜ ᱠᱟᱨᱡᱟᱞᱚᱭ ᱨᱮ ᱟᱞᱮ ᱠᱮᱠᱚ ᱰᱟᱠᱮ ᱞᱮᱞᱮᱭᱟ᱾ ᱟᱞᱮᱭᱟᱜ ᱡᱮᱛᱟ ᱱᱩᱝ ᱢᱩᱱᱰᱟ ᱢᱟᱱᱠᱤ ᱥᱚᱝ ᱨᱮᱱ ᱦᱚᱲ ᱠᱚ ᱢᱮᱱᱟᱜ ᱞᱮᱭᱟ ᱟᱨ ᱵᱚᱦᱲᱟᱜᱩᱲᱟ ᱟᱨ ᱪᱟᱠᱩᱞᱤᱭᱟ ᱨᱮᱱ ᱥᱚᱵᱮᱱ ᱠᱚ ᱨᱟᱜ ᱞᱮᱞᱮᱭᱟ᱾ ᱚᱱᱟᱛᱮ ᱱᱤᱭᱟᱹ ᱨᱮ ᱟᱭᱟᱜ ᱠᱟᱨᱡᱟᱞᱚᱭ ᱨᱮ ᱦᱮᱡ ᱠᱟᱛᱮ ᱱᱟᱯᱟᱢ ᱞᱮ ᱦᱮᱡ ᱠᱟᱱᱟ᱾ ᱱᱤᱭᱟᱹ ᱫᱚ ᱥᱚᱢᱤᱨ ᱢᱟᱦᱟᱱᱛᱤ ᱛᱟᱹᱠᱤᱱ ᱟᱹᱠᱤᱱ ᱱᱤᱡᱮ ᱜᱮ ᱟᱞᱮ ᱜᱮᱠᱚ ᱨᱟᱜ ᱞᱮᱫ ᱞᱮᱭᱟ᱾ ᱟᱞᱮᱭᱟᱜ ᱫᱚ ᱚᱱᱠᱟ ᱡᱮᱛᱟ ᱢᱩᱫᱽᱫᱟ ᱠᱟᱛᱮ ᱠᱟᱱᱟ, ᱟᱹᱠᱤᱱ ᱜᱮᱠᱤᱱ ᱨᱟᱜ ᱞᱮᱫᱟ᱾ ᱟᱨ ᱟᱹᱠᱤᱱ ᱮᱭ ᱤᱫᱤ ᱠᱟᱛᱮ ᱠᱚ ᱨᱟᱜ ᱞᱮᱫ ᱞᱮᱭᱟ, ᱪᱮᱫ ᱪᱤ ᱱᱤᱭᱟᱹ ᱢᱟᱲᱟᱝ ᱛᱮ ᱢᱤᱥᱟ ᱟᱹᱠᱤᱱᱟᱜ ᱤᱫᱤ ᱠᱟᱛᱮ ᱡᱮ ᱵᱤᱫᱷᱟᱱ ᱥᱚᱵᱷᱟ ᱨᱮ ᱡᱮᱛᱟ ᱠᱤᱱ ᱡᱟᱜᱟᱨ ᱞᱮᱫᱟ ᱡᱮ ᱱᱤᱭᱟᱹ ᱯᱩᱨᱵᱤ ᱥᱤᱝᱵᱷᱩᱢ ᱨᱮ ᱯᱚᱥᱪᱤᱢ ᱥᱤᱝᱵᱷᱩᱢ ᱨᱮᱱᱟᱜ ᱛᱚᱡᱽ ᱛᱮ ᱢᱟᱱᱮ ᱜᱨᱟᱢ ᱯᱨᱚᱫᱷᱟᱱ ᱠᱚᱜᱮ ᱟᱨ ᱰᱟᱠᱩᱣᱟᱹ ᱠᱚᱜᱮ ᱩᱱᱠᱩ ᱠᱚ ᱢᱟᱱ ᱫᱮᱣ ᱠᱚ ᱱᱟᱢᱮ ᱠᱟ ᱢᱮᱱᱛᱮ᱾ ᱛᱚ ᱮᱸᱰᱮ ᱟᱹᱠᱤᱱ ᱱᱤᱭᱟᱹ ᱴᱟᱠᱤᱱ ᱵᱷᱩᱞ ᱞᱮᱫᱟ ᱡᱮ ᱱᱤᱭᱟᱹ ᱯᱩᱨᱵᱤ ᱥᱤᱝᱵᱷᱩᱢ ᱨᱮ ᱚᱰᱚᱜ ᱜᱮ ᱮᱱᱠᱟ ᱟᱵᱚᱣᱟᱜ ᱚᱱᱮᱠ ᱨᱚᱠᱚᱢ ᱡᱚᱱᱡᱟᱛᱤ ᱠᱚ ᱢᱮᱱᱟᱜ ᱠᱚᱣᱟ, ᱡᱮᱢᱚᱱ ᱦᱳ ᱠᱚ ᱢᱮᱱᱟᱜ ᱠᱚᱣᱟ, ᱢᱩᱱᱰᱟ ᱠᱚ ᱢᱮᱱᱟᱜ ᱠᱚᱣᱟ, ᱩᱨᱟᱸᱣ ᱠᱚ ᱱᱟᱰᱮ ᱦᱟᱸᱰᱮ ᱚᱰᱚᱜ ᱢᱮᱱᱟᱜ ᱠᱚᱣᱟ᱾ ᱛᱚ ᱟᱹᱠᱤᱱ ᱠᱤᱱ ᱱᱤᱭᱟᱹᱴᱟ ᱡᱟᱭᱜᱟ ᱨᱮᱱᱟᱜ ᱛᱟᱭ ᱠᱟᱱᱟ ᱡᱮ ᱯᱨᱚᱛᱮᱠᱴᱟ ᱦᱚᱲ ᱜᱮ ᱡᱮᱢᱚᱱ ᱡᱟᱦᱟᱸ ᱜᱮ ᱟᱵᱚᱣᱟᱜ ᱡᱚᱱᱡᱟᱛᱤ ᱠᱚ ᱢᱮᱱᱟᱜ ᱠᱚᱣᱟ, ᱥᱚᱵᱮᱱ ᱦᱚᱲ ᱠᱚᱣᱟᱜ ᱪᱮᱫ ᱞᱮᱠᱟ ᱵᱤᱫᱷᱤ ᱵᱮᱵᱚᱥᱛᱷᱟ ᱡᱟᱣ ᱨᱮᱭᱟᱜ ᱢᱮᱱᱟᱜᱼᱟ, ᱤᱱᱟᱹ ᱦᱤᱥᱟᱹᱵ ᱛᱮᱜᱮ ᱡᱮᱢᱚᱱ ᱟᱠᱚ ᱠᱚ ᱱᱟᱢᱮ ᱠᱟ᱾ ᱛᱚ ᱱᱤᱭᱟᱹ ᱟᱹᱭᱩᱨ ᱫᱚ ᱟᱞᱮ ᱥᱟᱹᱭ ᱵᱟ ᱮᱱᱠᱟ ᱵᱟᱠᱟ ᱠᱚ ᱠᱷᱚᱵᱚᱨ ᱞᱮᱫᱟ᱾ ᱱᱤᱭᱟᱹ ᱫᱚ ᱟᱞᱮᱭᱟᱜ ᱵᱚᱦᱲᱟᱜᱩᱰᱟ ᱨᱮᱱ ᱱᱟᱹᱠᱤᱱ ᱚᱱᱤᱞ ᱛᱟᱹᱠᱤᱱᱟᱜ ᱥᱟᱹᱭ ᱛᱮᱭᱟᱜ ᱜᱮ, ᱪᱮ ᱥᱩᱱᱤᱞ ᱛᱟᱹᱠᱤᱱ, ᱟᱞᱮᱭᱟᱜ ᱢᱟᱱᱠᱤ, ᱦᱮᱸ, ᱟᱹᱠᱤᱱᱟᱜ ᱮᱱ ᱥᱟᱹᱭ ᱛᱮᱭᱟᱜ ᱠᱷᱚᱵᱚᱨ ᱠᱟᱛᱮ, ᱟᱨ ᱛᱟᱨᱯᱚᱨ ᱟᱞᱮ ᱱᱤᱭᱟᱹ ᱪᱟᱠᱩᱞᱤᱭᱟ ᱨᱮᱱ ᱦᱚᱸ ᱡᱟᱜᱮ ᱟᱞᱮᱭᱟᱜ ᱢᱩᱱᱰᱟ ᱢᱟᱱᱠᱤ ᱨᱮᱱ ᱯᱨᱚᱠᱷᱚᱸᱰ ᱥᱚᱢᱤᱛᱤ ᱨᱮᱱ ᱟᱞᱮᱭᱟᱜ ᱠᱚᱲᱟ ᱦᱚᱱ ᱠᱚ ᱵᱟ ᱢᱩᱱᱰᱟ ᱢᱟᱱᱠᱤ ᱠᱚ ᱢᱮᱱᱟᱜ ᱠᱚᱣᱟ, ᱥᱚᱵᱮᱱ ᱦᱚᱲ ᱜᱮ ᱢᱮᱥᱟ ᱛᱮᱞᱮ ᱦᱮᱡ ᱟᱠᱟᱱ ᱛᱟᱦᱮᱸᱫ᱾ ᱢᱟᱱᱠᱤ ᱢᱩᱱᱰᱟ ᱥᱚᱝ ᱵᱚᱦᱲᱟᱜᱩᱲᱟ ᱟᱨ ᱢᱟᱱᱠᱤ ᱢᱩᱱᱰᱟ ᱥᱚᱝ ᱪᱟᱠᱩᱞᱤᱭᱟ, ᱵᱟᱨ ᱯᱨᱚᱠᱷᱚᱸᱰ ᱠᱚᱢᱤᱴᱤ ᱞᱮ ᱦᱮᱡ ᱮᱱᱟ ᱟᱨ ᱱᱚᱰᱮ ᱦᱮᱡ ᱠᱟᱛᱮ ᱵᱤᱫᱷᱟᱭᱚᱠ ᱢᱟᱱᱚᱱᱤᱭᱚ ᱥᱚᱢᱤᱨ ᱢᱟᱦᱟᱱᱛᱤ ᱛᱟᱹᱠᱤᱱ ᱞᱚᱜ ᱞᱮ ᱱᱟᱯᱟᱢ ᱡᱟᱱᱟ᱾ ᱡᱟᱭᱜᱟ ᱨᱮᱫᱚ ᱱᱤᱭᱟᱹ ᱜᱮ ᱜᱚᱴᱟ ᱡᱟᱱᱟ, ᱠᱤᱪᱷᱩ ᱫᱤᱱ ᱢᱟᱲᱟᱝ ᱫᱤᱞᱟᱝ ᱥᱚᱫᱚᱱ ᱨᱮ ᱠᱤᱱ ᱠᱟᱡᱤᱞᱟ ᱡᱮ ᱢᱟᱱᱫᱮᱭᱚ ᱤᱫᱤ ᱞᱮᱠᱟᱛᱮ ᱮᱱᱮ ᱨᱮᱱᱟᱜ ᱟᱹᱠᱤᱱᱟᱜ ᱡᱟᱱᱠᱟᱨᱤ ᱠᱚᱢᱤ ᱤᱫᱤ ᱠᱟᱛᱮ ᱮᱱᱠᱟ ᱠᱤᱱ ᱠᱟᱡᱤᱞᱟ, ᱠᱟ ᱠᱤᱱ ᱤᱛᱩᱣᱟᱱ ᱛᱟᱭ ᱠᱟᱱᱟ᱾ ᱛᱤᱥᱤᱧ ᱮᱱᱟᱴᱟᱜ ᱜᱮ ᱥᱚᱵᱮᱱ ᱦᱚᱲ ᱞᱚ ᱫᱩᱵ ᱠᱟᱛᱮ ᱞᱮ ᱡᱟᱯᱟᱜᱟᱨ ᱡᱟᱱᱟ ᱟᱨ ᱡᱟᱜᱟᱨ ᱞᱮ ᱫᱚ ᱠᱮᱫᱟ᱾ ᱱᱟᱢᱛᱩᱝ ᱫᱚ ᱥᱚᱵᱮᱱ ᱜᱮ ᱢᱟᱱᱮ ᱡᱟᱣ ᱪᱮᱫ ᱞᱮᱠᱟ ᱵᱚ ᱛᱟᱭ ᱠᱟᱱᱟ, ᱮᱱᱠᱟ ᱜᱮᱵᱚ ᱠᱟᱹᱢᱤᱭᱟ ᱟᱨ ᱥᱚᱵᱮᱱ ᱜᱮᱵᱚ ᱛᱟᱭᱱᱟ᱾ ᱟᱨ ᱮᱱᱟ ᱞᱮᱠᱟᱛᱮ ᱵᱤᱨᱳᱫᱷᱤ ᱪᱮ ᱟᱞᱮ ᱟᱭᱟᱜ ᱞᱮ ᱵᱤᱨᱳᱫᱷᱤᱭᱟ ᱪᱮ ᱟᱹᱠᱤᱱ ᱟᱞᱮᱭᱟᱜ ᱠᱚ ᱵᱤᱨᱳᱫᱷᱤᱭᱟ, ᱮᱱᱠᱟᱱ ᱠᱟᱡᱤ ᱫᱚ ᱠᱟᱜᱮ ᱱᱤᱛᱚᱝ ᱫᱚ ᱥᱚᱢᱟᱱ ᱨᱩᱯ ᱛᱮᱜᱮ ᱞᱮ᱾ जो पश्चिमी सिंहभूम का समाज व्यवस्था है, मानकी मुंडा प्रथा, उसमें 3000 रुपया और 1500 रुपया दिया जा रहा है। हमने वहाँ पर विधानसभा में बात उठाए थे कि पश्चिमी सिंहभूम के मानकी मुंडा के तर्ज पर हमारे जिला में भी माझी महाल को और आपका प्रधान को उसका मानदेय दिया जाए, लेकिन इनको मानकी मुंडा को अलग करके हम ये नहीं बोल पाए थे उस समय, क्योंकि हमको थोड़ा सा जानकारी का भी कमी था। लेकिन कहीं भी हम ऐसा नहीं बोले कि मानकी मुंडा को इससे वंचित किया जाए। तमाम जितना भी हमारे जिला में माझी परगना हो, मानकी मुंडा हो, प्रधान और गणेत हो, प्रधान और डाकुआ हो, ये सारे लोग को पश्चिमी सिंहभूम के जो समाज व्यवस्था में जो आपका सम्मान राशि दिया जाए, वो सम्मान राशि हमारे जिला का सारे ये को आपका जनजातीय जहाँ जहाँ है और जो भी है, सबको दिया जाए, ये बात हम वहाँ पर रखे थे। ᱤᱧ ᱢᱤᱱᱟᱹᱧᱟ ᱯᱩᱨᱵᱤ ᱥᱤᱝᱵᱷᱩᱢ ᱪᱟᱠᱩᱞᱤᱭᱟᱹ ᱵᱞᱚᱠ ᱨᱮᱱᱟᱜ ᱪᱟᱠᱩᱞᱤᱭᱟᱹ ᱥᱚᱢᱤᱨ ᱢᱚᱦᱟᱱᱛᱤᱭᱟᱜ ᱚᱯᱷᱤᱥ ᱥᱟᱢᱟᱝ ᱨᱮ᱾ ᱟᱨ ᱛᱮᱦᱮᱧ ᱱᱚᱣᱟ ᱚᱯᱷᱤᱥ ᱥᱟᱢᱟᱝ ᱨᱮᱜᱮ ᱵᱚᱦᱲᱟᱜᱩᱲᱟᱹ ᱯᱨᱚᱠᱷᱚᱸᱰ ᱮᱱ ᱪᱟᱠᱩᱞᱤᱭᱟᱹ ᱯᱨᱚᱠᱷᱚᱸᱰ ᱨᱮᱱ ᱢᱟᱱᱠᱤ ᱢᱩᱱᱰᱟ ᱦᱚᱲ ᱦᱚᱯᱚᱱ ᱠᱚ ᱥᱚᱦᱚᱨ ᱥᱮᱴᱮᱨ ᱮᱱᱟ᱾ ᱪᱮᱫᱟᱜ ᱥᱮ ᱵᱟᱝᱢᱟ ᱱᱤᱭᱟᱹ ᱞᱟᱦᱟᱛᱮ ᱢᱟᱱᱠᱤ ᱢᱩᱱᱰᱟ ᱵᱟᱠᱷᱨᱟ ᱛᱮᱜᱮ ᱵᱤᱫᱷᱟᱱ ᱥᱚᱵᱷᱟ ᱨᱮ ᱥᱚᱢᱤᱨ ᱠᱩᱢᱟᱨ ᱢᱚᱦᱟᱱᱛᱤ ᱞᱟᱹᱭ ᱞᱮᱫᱟᱭ ᱡᱮ ᱢᱟᱹᱡᱷᱤ ᱠᱚ, ᱯᱨᱚᱫᱷᱟᱱ ᱥᱮ ᱰᱟᱠᱩᱣᱟ ᱠᱚ, ᱜᱚᱰᱮᱛ ᱵᱟᱠᱷᱨᱟ ᱛᱮ ᱵᱮᱵᱟᱹᱲᱤᱡ, ᱚᱱᱮ ᱚᱱᱟ ᱛᱮᱦᱮᱧ ᱥᱩᱫᱷᱟᱹᱨ ᱵᱟᱠᱷᱨᱟ ᱛᱮᱜᱮ ᱱᱩᱠᱩ ᱦᱚᱦᱚᱣᱟᱫ ᱠᱚᱣᱟᱭ᱾ ᱟᱨ ᱦᱟᱯᱮᱱ ᱫᱤᱱ ᱦᱤᱞᱳᱜ ᱱᱩᱠᱩ ᱢᱟᱱᱠᱤ ᱢᱩᱱᱰᱟ ᱵᱟᱠᱷᱨᱟ ᱛᱮ ᱡᱟᱦᱟᱸ ᱥᱩᱡᱳᱜᱽ ᱥᱩᱵᱤᱫᱷᱟ ᱥᱚᱨᱠᱟᱨ ᱯᱟᱦᱴᱟ ᱠᱷᱚᱱ ᱧᱟᱢ ᱟᱠᱚ, ᱚᱱᱟ ᱵᱟᱠᱷᱨᱟ ᱛᱮ ᱨᱚᱲᱟᱭ ᱵᱤᱫᱷᱟᱱ ᱥᱚᱵᱷᱟ ᱨᱮ, ᱚᱱᱟᱜᱮ ᱛᱮᱦᱮᱧ ᱞᱟᱹᱭ ᱥᱟᱰᱮᱭᱟᱫ ᱠᱚᱣᱟᱭ ᱱᱩᱠᱩ ᱢᱟᱱᱠᱤ ᱢᱩᱱᱰᱟ ᱥᱟᱱᱟᱢ ᱥᱚᱦᱮᱫ ᱠᱚ᱾ ᱢᱟ ᱮᱱᱠᱷᱟᱱ ᱪᱟᱠᱩᱞᱤᱭᱟᱹ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾